ᱟᱥᱟᱢ ᱠᱚ ᱫᱚᱨᱥᱚᱠ ᱠᱚ ᱡᱚᱛᱚ ᱠᱚ ᱡᱚᱦᱟᱨ᱾ ᱱᱤᱛᱚᱜ ᱟᱨ ᱢᱤᱫ ᱵᱷᱤᱰᱤᱭᱳᱧ ᱵᱮᱱᱟᱣ ᱮᱫᱟ ᱟᱯᱮ ᱠᱚ ᱞᱟᱹᱜᱤᱫ ᱛᱮ᱾ ᱱᱚᱣᱟ ᱵᱷᱤᱰᱤᱭᱳ ᱦᱚᱸ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩ ᱛᱟᱵᱚᱱ ᱯᱮ᱾ 25 ᱛᱟᱹᱨᱤᱠᱷ ᱠᱷᱚᱱ ᱵᱚᱱ ᱧᱮᱞ ᱠᱮᱫᱟ, 29 ᱫᱷᱟᱹᱵᱤᱡ ᱨᱮ ᱟᱥᱟᱢ ᱵᱤᱫᱷᱟᱱ ᱥᱚᱵᱷᱟ, ᱢᱮᱱᱫᱚ ᱵᱟᱡᱮᱴ ᱚᱫᱷᱤᱵᱮᱥᱚᱱ ᱨᱮ ᱡᱟᱦᱟᱸ ᱫᱚ ᱟᱹᱫᱤᱵᱟᱹᱥᱤ ᱴᱨᱟᱭᱵᱮᱞ ᱠᱚ ᱞᱟᱹᱜᱤᱫ ᱛᱮ ᱡᱟᱦᱟᱸ ᱯᱨᱚᱛᱤᱵᱮᱫᱚᱱ ᱠᱚ ᱵᱮᱱᱟᱣ ᱞᱮᱫᱟ ᱟᱨ ᱠᱚ ᱫᱟᱹᱠᱷᱤᱞ ᱠᱮᱫᱟ 29 ᱛᱟᱹᱨᱤᱠᱷ ᱨᱮ᱾ ᱢᱮᱱᱠᱷᱟᱱ ᱱᱚᱣᱟ ᱫᱟᱹᱠᱷᱤᱞ ᱛᱟᱭᱚᱢ ᱟᱥᱟᱢ ᱫᱤᱥᱚᱢ ᱨᱮ ᱟᱹᱰᱤᱜᱟᱱ ᱫᱚᱞ ᱥᱚᱝᱜᱚᱴᱷᱚᱱ ᱨᱮ ᱨᱟᱹᱥᱠᱟᱹ ᱠᱚ ᱟᱴᱠᱟᱨ ᱠᱮᱫᱟ᱾ ᱟᱹᱫᱤᱵᱟᱹᱥᱤ ᱛᱷᱚᱠ ᱨᱮᱱ ᱟᱹᱰᱤ ᱨᱟᱹᱥᱠᱟᱹ ᱠᱚ ᱟᱹᱭᱠᱟᱹᱣ ᱠᱮᱫᱟ ᱡᱮ ᱱᱤᱭᱟᱹ ᱫᱷᱟᱣ ᱫᱚ ᱡᱟᱦᱟᱸ ᱞᱮᱠᱟ ᱨᱮᱦᱚᱸ ᱟᱞᱮ ᱫᱚ ᱴᱨᱟᱭᱵᱮᱞ ᱞᱮ ᱧᱟᱢ ᱜᱮᱭᱟ ᱟᱨ ᱧᱟᱢᱚᱜ ᱜᱮᱭᱟ, ᱡᱮᱦᱮᱛᱩ ᱱᱚᱣᱟ ᱫᱚ ᱥᱚᱨᱠᱟᱨᱟᱜ ᱠᱩᱨᱩᱢᱩᱴᱩ ᱠᱟᱱᱟ᱾ ᱟᱨ ᱫᱚᱞ ᱥᱚᱝᱜᱚᱴᱷᱚᱱ ᱨᱮ ᱡᱟᱦᱟᱸ ᱟᱹᱰᱤ ᱫᱤᱱ ᱠᱷᱚᱱ ᱠᱚ ᱟᱱᱫᱳᱞᱚᱱ ᱮᱫ, ᱱᱚᱣᱟ ᱢᱟ ᱥᱟᱱᱟᱢ ᱠᱚ ᱵᱟᱲᱟᱭ ᱜᱮᱭᱟ ᱡᱮ ᱨᱳᱰ ᱵᱞᱚᱠ, ᱪᱟᱠᱟ ᱵᱞᱚᱠ, ᱨᱮᱞ ᱡᱟᱢ, ᱟᱹᱰᱤᱜᱟᱱ ᱱᱚᱝᱠᱟᱱᱟᱜ ᱫᱷᱚᱨᱱᱟ ᱯᱨᱚᱫᱚᱨᱥᱚᱱ ᱦᱩᱭ ᱞᱮᱱᱟ᱾ ᱟᱨ ᱱᱚᱣᱟ ᱤᱫᱤ ᱠᱟᱛᱮ ᱟᱹᱛᱩ ᱫᱤᱥᱚᱢ ᱨᱮᱱ ᱥᱟᱱᱟᱢ ᱟᱹᱫᱤᱵᱟᱹᱥᱤ ᱟᱹᱰᱤ ᱟᱸᱴ ᱠᱚ ᱠᱚᱥᱴᱚ ᱟᱠᱟᱱᱟ᱾ ᱢᱮᱱᱠᱷᱟᱱ ᱱᱚᱣᱟ ᱤᱫᱤ ᱠᱟᱛᱮ ᱡᱟᱦᱟᱸ ᱫᱚ ᱟᱥᱟᱢ ᱥᱚᱨᱠᱟᱨ, ᱢᱮᱱᱫᱚ ᱵᱤᱡᱮᱯᱤ ᱥᱚᱨᱠᱟᱨ, ᱰᱚᱠᱴᱚᱨ ᱦᱤᱢᱚᱱᱛᱚ ᱵᱤᱥᱣᱟ ᱥᱚᱨᱢᱟ ᱥᱤᱨᱟᱹ ᱢᱚᱱᱛᱨᱤ, ᱱᱩᱭ ᱡᱟᱦᱟᱸ ᱠᱟᱛᱷᱟᱭ ᱢᱮᱱ ᱞᱮᱫᱟ ᱡᱮ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ ᱛᱮ ᱢᱤᱫᱴᱮᱱ ᱢᱚᱡᱽ ᱦᱩᱭᱩᱜᱼᱟ, ᱢᱟᱱᱮ ᱱᱤᱭᱟᱹ ᱫᱷᱟᱣ ᱴᱨᱟᱭᱵᱮᱞ ᱨᱮᱭᱟᱜ ᱢᱤᱫᱴᱮᱱ ᱯᱨᱚᱛᱤᱵᱮᱫᱚᱱ ᱫᱟᱹᱠᱷᱤᱞᱚᱜᱼᱟ᱾ ᱟᱨ ᱥᱟᱶᱛᱮ ᱱᱩᱠᱩ ᱪᱷᱟᱹᱛᱤᱠ ᱠᱚᱣᱟᱜ ᱢᱚᱬᱮ ᱜᱚᱴᱮᱱ ᱫᱚᱞ ᱥᱚᱝᱜᱚᱴᱷᱚᱱ ᱨᱮᱭᱟᱜ ᱦᱚᱸᱭ ᱨᱚᱲ ᱞᱮᱫᱟ᱾ ᱢᱮᱱᱠᱷᱟᱱ ᱡᱟᱦᱟᱸ ᱠᱚ ᱫᱟᱹᱠᱷᱤᱞ ᱠᱮᱫᱟ, ᱢᱮᱱᱠᱷᱟᱱ ᱱᱚᱣᱟ ᱨᱮ ᱱᱤᱛ ᱦᱚᱸ ᱱᱚᱣᱟ ᱫᱚ ᱠᱟᱛᱷᱟ ᱪᱟᱞᱟᱜ ᱠᱟᱱᱟ᱾ ᱟᱹᱰᱤᱜᱟᱱ ᱦᱚᱲ ᱢᱮᱱ ᱮᱫᱟ ᱠᱚ, ᱱᱚᱣᱟ ᱨᱮᱫᱚ ᱟᱞᱮ ᱫᱚ ᱯᱟᱹᱛᱭᱟᱹᱣ ᱫᱚ ᱵᱟᱹᱱᱩᱜᱼᱟ ᱱᱟᱦᱟᱜ᱾ ᱠᱟᱨᱚᱱ, ᱱᱚᱣᱟ ᱠᱟᱨᱚᱱ ᱛᱮᱠᱚ ᱢᱮᱱᱫᱟ, ᱡᱟᱦᱟᱸ ᱫᱚ ᱮᱥᱴᱤ ᱞᱤᱥᱴ ᱵᱚᱱ ᱧᱮᱞ ᱞᱮᱠᱷᱟᱱ ᱥᱮ ᱥᱚᱝᱵᱤᱫᱷᱟᱱ ᱞᱮᱠᱟᱛᱮ ᱵᱚᱱ ᱧᱮᱞ ᱞᱮᱠᱷᱟᱱ, ᱮᱥᱴᱤᱯᱤ, ᱮᱥᱴᱤᱮᱭᱤᱪ, ᱢᱮᱱᱫᱚ ᱯᱞᱮᱱ ᱴᱨᱟᱭᱤᱵᱽ, ᱦᱤᱞ ᱴᱨᱟᱭᱤᱵᱽ, ᱱᱚᱝᱠᱟ ᱢᱮᱱᱟᱜᱼᱟ᱾ ᱢᱮᱱᱠᱷᱟᱱ ᱱᱚᱜᱼᱚ ᱱᱚᱣᱟ ᱨᱮᱠᱚ ᱢᱮᱱᱫᱟ ᱮᱥᱴᱤᱵᱷᱤ ᱱᱚᱰᱮ ᱠᱚ ᱞᱟᱜᱟᱣ ᱠᱟᱜᱼᱟ, ᱦᱩᱭ ᱫᱟᱲᱮᱭᱟᱜᱼᱟ ᱟᱞᱮ ᱫᱚᱠᱚ ᱮᱲᱮ ᱞᱮᱭᱟ᱾ ᱟᱫᱚ ᱢᱤᱫᱴᱮᱱ ᱠᱟᱛᱷᱟ ᱠᱟᱱᱟ, ᱥᱚᱨᱠᱟᱨᱟᱜ ᱠᱟᱛᱷᱟ, ᱡᱟᱦᱟᱸ ᱫᱚ ᱯᱨᱚᱛᱤᱵᱮᱫᱚᱱ ᱨᱮ ᱡᱟᱦᱟᱸ ᱠᱚᱠᱚ ᱚᱞ ᱟᱠᱟᱫᱼᱟ, ᱡᱟᱦᱟᱸ ᱠᱚ ᱵᱮᱱᱟᱣ ᱟᱠᱟᱫᱼᱟ, ᱚᱱᱟ ᱫᱚ ᱠᱤᱱᱛᱩ ᱚᱠᱚᱭ ᱦᱚᱸ ᱵᱟᱠᱚ ᱯᱟᱲᱦᱟᱣ ᱟᱠᱟᱫᱼᱟ, ᱥᱮ ᱚᱱᱟ ᱵᱷᱤᱛᱨᱤ ᱨᱮ ᱵᱚᱞᱚ ᱠᱟᱛᱮ ᱚᱱᱟ ᱡᱮ ᱯᱩᱨᱟᱹ ᱯᱟᱲᱦᱟᱣ ᱠᱟᱛᱮ ᱫᱚ ᱵᱟᱠᱚ ᱞᱟᱹᱭ ᱫᱟᱲᱮ ᱠᱟᱣᱫᱟ᱾ ᱮᱠᱮᱱ ᱱᱩᱠᱩ ᱫᱚ ᱮᱥᱴᱤᱵᱷᱤ ᱧᱮᱞ ᱛᱮᱜᱮ ᱟᱹᱰᱤᱜᱟᱱ ᱦᱚᱲ ᱠᱚ ᱢᱮᱱᱫᱟ, ᱚᱠᱚᱭ ᱱᱤᱛᱚᱜ ᱫᱚ ᱱᱟᱜ ᱟᱞᱮ ᱫᱚ ᱚᱱᱟ ᱜᱟᱰᱟ ᱫᱤᱲᱟᱹ ᱡᱚᱱᱚᱡᱟᱹᱛᱤ ᱠᱚ ᱵᱮᱱᱟᱣ ᱞᱮᱭᱟ᱾ ᱮᱥᱴᱤᱯᱤ ᱢᱟᱱᱮ ᱩᱯᱚᱛᱚᱠᱟ, ᱮᱥᱴᱤᱵᱷᱤ ᱢᱟᱱᱮ ᱩᱯᱚᱛᱚᱠᱟ᱾ ᱛᱚ ᱵᱷᱮᱞᱤ ᱡᱟᱦᱟᱸ ᱠᱚ ᱢᱮᱱᱮᱫ ᱠᱟᱱᱟ, ᱮᱥᱴᱤ ᱵᱷᱮᱞᱤ, ᱵᱷᱮᱞᱤ ᱢᱟᱱᱮ ᱫᱚ ᱩᱯᱚᱛᱚᱠᱟ ᱥᱮ ᱚᱱᱟ ᱜᱟᱰᱟ ᱫᱤᱲᱟᱹ᱾ ᱛᱚ ᱱᱚᱜᱼᱚ ᱱᱚᱝᱠᱟᱱᱟᱜ ᱢᱤᱫᱴᱮᱱ, ᱟᱫᱚ ᱢᱤᱫᱴᱮᱱ ᱠᱟᱛᱷᱟ ᱤᱧ ᱫᱚ ᱱᱚᱣᱟᱧ ᱢᱮᱱᱟ, ᱢᱤᱫᱴᱮᱱ ᱩᱯᱚᱛᱭᱟᱠᱟ ᱵᱮᱱᱟᱣ ᱵᱚᱱ ᱥᱮ ᱡᱟᱦᱟᱸ ᱵᱷᱮᱞᱤ ᱠᱚ ᱵᱮᱱᱟᱣ ᱥᱮ ᱱᱚᱰᱮ ᱢᱤᱫᱴᱮᱱ ᱵᱷᱟᱜᱽ ᱠᱚ ᱵᱮᱱᱟᱣᱮᱫ ᱠᱟᱱ, ᱡᱟᱦᱟᱸ ᱱᱚᱣᱟ ᱯᱮᱭᱟ ᱠᱮᱴᱟᱜᱚᱨᱤ ᱠᱚ ᱵᱮᱱᱟᱣ ᱟᱠᱟᱫ, ᱛᱚ ᱱᱚᱣᱟ ᱵᱟᱨᱭᱟ ᱠᱮᱴᱟᱜᱚᱨᱤ ᱢᱟ ᱞᱟᱦᱟ ᱠᱷᱚᱱ ᱢᱮᱱᱟᱜ ᱜᱮᱭᱟ, ᱢᱮᱱᱠᱷᱟᱱ ᱱᱟᱣᱟ ᱛᱮ ᱢᱤᱫᱴᱮᱱ ᱱᱚᱣᱟ ᱠᱚ ᱩᱰᱩᱠ ᱠᱮᱫᱟ ᱡᱮ ST ᱵᱷᱮᱞᱤ, STV᱾ ᱡᱩᱫᱤ ᱡᱚᱛᱚ ᱠᱷᱚᱱ ᱰᱷᱮᱨ ᱟᱨᱚᱠᱥᱚᱱ ᱥᱮ ᱱᱚᱰᱮ ᱡᱩᱫᱤ ᱨᱤᱡᱟᱨᱵᱷᱮᱥᱚᱱ ᱛᱟᱦᱮᱱᱟ, ᱥᱮ ᱱᱚᱣᱟ ᱥᱚᱝᱵᱤᱫᱷᱟᱱ ᱥᱚᱝᱥᱳᱫᱷᱚᱱ ᱠᱟᱛᱮ ᱡᱩᱫᱤ ᱱᱚᱣᱟ ᱠᱚ ᱮᱠᱴ ᱠᱚ ᱵᱮᱱᱟᱣ ᱫᱟᱲᱮᱭᱟᱜ ᱠᱷᱟᱱ, ᱥᱚᱨᱠᱟᱨ ᱡᱟᱦᱟᱸᱭ ᱢᱮᱱᱟ ᱫᱚᱭ ᱪᱤᱠᱟᱹ ᱫᱟᱲᱮᱭᱟᱜ ᱜᱮᱭᱟ, ᱢᱮᱱᱠᱷᱟᱱ ᱥᱚᱨᱠᱟᱨ ᱪᱮᱛᱟᱱ ᱨᱮ ᱠᱟᱱᱟ ᱡᱚᱛᱚ᱾ ᱠᱟᱨᱚᱱ ᱱᱤᱛᱚᱜ ᱵᱚᱱ ᱧᱮᱞ ᱠᱮᱫᱟ, ᱥᱚᱨᱠᱟᱨ ᱫᱚ ᱡᱟᱦᱟᱸ ᱱᱚᱰᱮ ᱟᱥᱟᱢ ᱨᱮᱵᱚᱱ ᱧᱮᱞ ᱞᱮᱠᱷᱟᱱ, ᱱᱚᱰᱮ ᱵᱚᱰᱳᱞᱮᱱᱰ ᱦᱚᱸ ᱥᱤᱠᱥ ᱥᱤᱰᱩᱞ ᱮᱨᱤᱭᱟ ᱦᱚᱸ ᱥᱚᱨᱠᱟᱨ ᱜᱮ ᱵᱮᱱᱟᱣ ᱠᱟᱜᱼᱟ᱾ ᱩᱱᱤ ᱡᱟᱦᱟᱸ ᱟᱭᱤᱱᱮ ᱞᱟᱹᱜᱩ ᱠᱮᱫᱟ, ᱦᱩᱭᱱᱟ᱾ ᱡᱟᱦᱟᱸ ᱵᱚᱱ ᱧᱮᱞ ᱠᱮᱫᱟ ᱠᱟᱥᱢᱤᱨ ᱨᱮ 370 ᱫᱷᱟᱨᱟ ᱛᱟᱦᱮᱸ ᱠᱟᱱᱟ, ᱚᱱᱟᱭ ᱦᱟᱴᱟᱣ ᱠᱮᱫᱟ᱾ ᱛᱚᱵᱮ ᱟᱹᱰᱤᱜᱟᱱ ᱚᱠᱛᱮ ᱨᱮᱜᱮ ᱥᱮ ᱡᱷᱟᱲᱠᱷᱚᱸᱰ ᱨᱟᱡᱽᱡᱚ ᱦᱚᱸ ᱢᱤᱫ ᱚᱠᱛᱮ ᱨᱮᱵᱚᱱ ᱧᱮᱞ ᱮᱫᱟ, ᱥᱮ ᱟᱹᱰᱤᱜᱟᱱ ᱱᱚᱝᱠᱟ ᱢᱤᱫᱴᱮᱱ ᱡᱟᱦᱟᱸᱭ ᱮᱢᱚᱜ ᱠᱟᱱ ᱥᱚᱨᱠᱟᱨ ᱜᱮ ᱮᱢᱚᱜ ᱠᱟᱱᱟ, ᱡᱚᱛᱚ ᱥᱚᱝᱵᱤᱫᱷᱟᱱ ᱨᱮᱭᱟᱜ ᱚᱫᱷᱤᱠᱟᱨ ᱧᱮᱞ ᱠᱟᱛᱮᱫ ᱜᱮ᱾ ᱟᱨ ᱥᱚᱝᱥᱳᱫᱷᱚᱱ ᱦᱚᱸ ᱱᱚᱣᱟ ᱥᱚᱨᱠᱟᱨ ᱫᱚ ᱡᱚᱛᱚ ᱞᱮᱠᱟᱭ ᱫᱟᱲᱮᱭᱟᱜᱼᱟ᱾ ᱢᱮᱱᱠᱷᱟᱱ ᱛᱤᱦᱤᱧ ᱟᱹᱰᱤᱜᱟᱱ ᱦᱚᱲ ᱠᱚ ᱜᱩᱱᱟᱹᱱᱚᱜ ᱠᱟᱱᱟ, ᱚᱠᱚᱭ ᱵᱟᱲᱟᱭ ᱱᱟᱦᱟᱜ ᱚᱠᱟ ᱞᱮᱠᱟ ᱪᱚᱝ᱾ ᱟᱫᱚ ᱤᱧ ᱦᱚᱸ ᱱᱤᱭᱟᱹᱧ ᱢᱮᱱᱫᱟ ᱡᱮ ᱥᱮ ᱥᱟᱱᱟᱢ ᱦᱚᱲᱟᱜ ᱠᱚᱢᱮᱱᱴ ᱡᱟᱦᱟᱸᱧ ᱧᱮᱞ ᱮᱫᱟ, ᱚᱱᱟ ᱦᱤᱥᱟᱹᱵ ᱛᱤᱧ ᱢᱮᱱᱫᱟ ᱡᱮ ᱥᱚᱨᱠᱟᱨ ᱡᱟᱦᱟᱸᱭ ᱪᱤᱠᱟᱹᱭᱮᱫᱟ, ᱟᱹᱫᱤᱵᱟᱹᱥᱤ ᱞᱟᱹᱜᱤᱫ ᱫᱚ ᱢᱚᱡᱟᱜ ᱮ ᱪᱤᱠᱟᱹᱭᱟ᱾ ᱡᱟᱦᱟᱸ ᱟᱹᱫᱤᱵᱟᱹᱥᱤ ᱥᱮ ᱥᱟᱱᱛᱟᱞ ᱠᱚ ᱥᱮ ᱩᱨᱟᱹᱣ, ᱢᱩᱸᱰᱟᱹ, ᱠᱚᱞ, ᱵᱷᱤᱞ ᱡᱟᱦᱟᱸ ᱱᱚᱰᱮ ᱢᱮᱱᱟᱜ ᱠᱚᱣᱟ, 36ᱴᱤ ᱜᱚᱴᱟᱝ ᱱᱚᱰᱮ, ᱡᱟᱦᱟᱸ ᱫᱚ ᱴᱤ ᱴᱨᱟᱭᱤᱵᱽ ᱢᱮᱱ ᱞᱮᱠᱷᱟᱱ ᱮᱠᱥ ᱴᱤ ᱴᱨᱟᱭᱤᱵᱽ ᱱᱚᱰᱮ ᱡᱟᱦᱟᱸ ᱠᱚ ᱵᱟᱪᱷᱟᱣ ᱟᱠᱟᱫ, ᱢᱮᱱᱠᱷᱟᱱ ᱚᱱᱟ ᱢᱩᱫᱽᱨᱮ ᱢᱮᱱᱠᱷᱟᱱ 10ᱴᱤ ᱜᱚᱴᱟᱝ ᱨᱮᱭᱟᱜ ᱠᱟᱛᱷᱟ ᱨᱟᱠᱟᱵ ᱟᱠᱟᱱᱟ, ᱵᱟᱰᱟᱭ ᱠᱟᱱᱟ ᱵᱟᱝᱢᱟ 10 ᱜᱚᱴᱟᱝ ᱱᱟᱦᱟᱜ ᱚᱸᱰᱮ ᱠᱚ ᱱᱚᱣᱟ ᱢᱚᱨᱡᱟᱫᱟ ᱠᱚ ᱮᱢᱟᱣ ᱠᱚᱣᱟ᱾ ᱢᱮᱱᱠᱷᱟᱱ ᱚᱠᱚᱭ ᱠᱚᱠᱚ ᱦᱩᱭᱩᱜᱼᱟ, ᱚᱠᱚᱭ ᱠᱚᱠᱚ ᱵᱟᱫᱚᱜ ᱠᱟᱱᱟ, ᱟᱨ ᱪᱮᱫ ᱠᱚ ᱠᱷᱟᱹᱛᱤᱨ ᱛᱮᱠᱚ ᱵᱟᱫᱚᱜᱼᱟ, ᱚᱱᱟ ᱦᱚᱸ ᱟᱥᱟᱢ ᱥᱚᱨᱠᱟᱨ ᱠᱞᱤᱭᱟᱨ ᱡᱟᱹᱨᱩᱲ ᱱᱟᱦᱟᱜ᱾ ᱟᱨ ᱚᱠᱚᱭ ᱠᱚ ᱦᱩᱭᱩᱜᱼᱟ, ᱚᱱᱟ ᱵᱚᱱ ᱧᱮᱞ ᱜᱮᱭᱟ ᱱᱟᱦᱟᱜ᱾ ᱢᱮᱱᱠᱷᱟᱱ ᱨᱟᱹᱥᱠᱟᱹ ᱨᱮᱭᱟᱜ ᱠᱷᱚᱵᱚᱨ ᱫᱚ ᱱᱚᱣᱟ ᱠᱟᱱᱟ ᱡᱮ ᱟᱥᱟᱢ ᱫᱤᱥᱚᱢ ᱨᱮ ᱡᱟᱦᱟᱸ ᱫᱚ ᱪᱟ ᱵᱟᱜᱟᱱ ᱨᱮᱱ ᱦᱚᱲ, ᱱᱩᱠᱩ ᱟᱹᱰᱤ ᱥᱩᱵᱤᱫᱷᱟ ᱢᱤᱫᱴᱮᱡ ᱠᱚ ᱧᱟᱢᱟᱜ ᱠᱚᱣᱟ, ᱡᱟᱦᱟᱸ ᱫᱚ ᱡᱩᱜᱽ ᱡᱩᱜᱽ ᱠᱷᱚᱱ ᱩᱱᱠᱩ ᱠᱳᱢᱯᱟᱱᱤ ᱠᱳᱣᱟᱴᱟᱨ ᱨᱮᱠᱚ ᱛᱟᱦᱮᱸ ᱠᱟᱱᱟ᱾ ᱩᱱᱠᱩ ᱟᱸᱥ ᱜᱮ ᱵᱟᱝ ᱛᱟᱦᱮᱸ ᱠᱟᱱᱟ ᱡᱮ ᱦᱟᱥᱟ ᱯᱟᱴᱟ ᱠᱚ ᱧᱟᱢᱟ᱾ ᱩᱱᱠᱩ ᱫᱚ ᱡᱟᱭᱡᱩᱜᱽ ᱠᱟᱹᱢᱤ ᱱᱟᱞᱦᱟ ᱛᱩᱢᱟᱹᱞ, ᱡᱟᱦᱟᱸ ᱫᱚ ᱦᱟᱡᱽᱨᱟ ᱠᱚ ᱠᱟᱹᱢᱤᱭᱟ ᱚᱸᱰᱮ᱾ ᱢᱮᱱᱠᱷᱟᱱ ᱱᱤᱛᱚᱜ ᱟᱥᱟᱢ ᱥᱚᱨᱠᱟᱨ ᱱᱚᱣᱟ ᱜᱚᱴᱟ ᱠᱮᱫᱟ ᱡᱮ ᱩᱱᱠᱩᱣᱟᱜ ᱦᱟᱥᱟ ᱯᱟᱴᱟᱭ ᱮᱢᱟᱣ ᱠᱚᱣᱟ, ᱚᱱᱟᱭ ᱜᱚᱴᱟ ᱠᱮᱫᱟ᱾ ᱤᱱᱟᱹ ᱠᱟᱛᱮ ᱚᱸᱰᱮᱱᱟᱜ ᱦᱟᱡᱽᱨᱟ ᱦᱚᱸᱭ ᱵᱟᱲᱦᱟᱣ ᱠᱮᱫ ᱛᱟᱠᱚᱣᱟ᱾ ᱛᱚ ᱚᱱᱟᱛᱮ ᱟᱥᱟᱢ ᱫᱤᱥᱚᱢ ᱨᱮᱱ ᱡᱟᱦᱟᱸ ᱫᱚ ᱴᱤ ᱴᱨᱟᱭᱤᱵᱽ ᱠᱚ ᱟᱹᱰᱤ ᱜᱟᱱ ᱠᱚ ᱨᱟᱹᱥᱠᱟᱹᱜ ᱠᱟᱱᱟ᱾ ᱟᱨ ᱡᱟᱦᱟᱸ ᱫᱚ ᱮᱠᱥ ᱴᱤ ᱴᱨᱟᱭᱤᱵᱽ ᱵᱚᱱ ᱢᱮᱱ ᱞᱮᱠᱷᱟᱱ, ᱡᱟᱦᱟᱸ ᱫᱚ ᱟᱹᱛᱩ ᱫᱤᱥᱚᱢ ᱨᱮᱱ, ᱛᱚ ᱱᱩᱠᱩ ᱠᱚᱦᱚᱸ ᱱᱤᱛᱚᱜ ᱡᱟᱦᱟᱸ ᱫᱚ ᱫᱚᱞ ᱥᱚᱝᱜᱚᱴᱷᱚᱱ ᱢᱮᱱᱟᱜ ᱠᱚᱣᱟ, ᱡᱟᱦᱟᱸ ᱠᱟᱛᱷᱟ ᱠᱚ ᱞᱟᱹᱭᱮᱫ ᱠᱟᱱ ᱡᱮ ᱢᱤᱫᱴᱮᱱ ᱠᱟᱛᱷᱟ ᱵᱚᱱ ᱧᱩᱢ ᱛᱚᱨᱟ ᱜᱟᱱᱚᱜᱼᱟ, ᱡᱟᱦᱟᱸ ᱫᱚ ᱟᱥᱩᱣᱟᱜ ᱠᱟᱛᱷᱟ, ᱫᱩᱨᱜᱟ ᱥᱚᱨᱮᱱ ᱦᱚᱸ ᱢᱤᱫᱴᱮᱡ ᱠᱟᱛᱷᱟᱭ ᱞᱟᱹᱭ ᱠᱮᱫᱟ ᱡᱮ ᱟᱵᱚ ᱡᱟᱦᱟᱸ ᱱᱤᱭᱟᱹ ᱫᱚᱢ ᱨᱤᱠᱚᱢᱮᱱᱰᱮᱥᱚᱱ ᱮ ᱠᱩᱞ ᱟᱠᱟᱫᱼᱟ, ᱢᱮᱱᱠᱷᱟᱱ ᱢᱚᱡᱟᱜ ᱦᱩᱭᱩᱜᱼᱟ, ᱢᱮᱱᱠᱷᱟᱱ ᱟᱵᱚ ᱡᱟᱦᱟᱸ ᱵᱚᱱ ᱠᱷᱟᱴᱟᱣ ᱞᱮᱱᱟ, ᱢᱮᱱᱠᱷᱟᱱ ᱚᱱᱟ ᱠᱟᱨᱚᱱ ᱛᱮ ᱟᱵᱚ ᱢᱤᱫᱴᱮᱱ ᱢᱚᱡᱟᱜ ᱫᱚ ᱯᱷᱚᱞᱟᱯᱷᱚᱞ ᱫᱚ ᱦᱩᱭᱩᱜ ᱜᱮᱛᱟ ᱵᱚᱱᱟ᱾ ᱟᱫᱚ ᱚᱠᱛᱚ ᱨᱮᱵᱚᱱ ᱧᱮᱞᱟ ᱱᱟᱦᱟᱜ ᱱᱚᱣᱟ ᱛᱤᱱᱟᱹᱜ ᱢᱚᱡᱟᱜ ᱦᱩᱭᱩᱜ ᱠᱟᱱᱟ ᱟᱨ ᱪᱮᱫ ᱞᱮᱠᱟᱱᱟᱜ ᱦᱩᱭᱩᱜ ᱠᱟᱱᱟ᱾ ᱢᱮᱱᱠᱷᱟᱱ ᱱᱤᱛᱚᱜ ᱢᱚᱱ ᱨᱮ ᱫᱩᱨᱵᱚᱞᱚᱛᱟ ᱠᱷᱟᱱᱰᱩᱥ ᱵᱟᱝ ᱟᱹᱜᱩᱭ ᱦᱩᱭᱩᱜᱼᱟ, ᱠᱟᱨᱚᱱ ᱥᱟᱱᱟᱢ ᱠᱚ ᱵᱟᱲᱟᱭ ᱜᱮᱭᱟ ᱡᱮ ᱮᱥᱴᱤ ᱫᱚ ᱵᱟᱨᱭᱟᱜ ᱜᱮᱭᱟ᱾ ᱟᱨ ᱚᱱᱟ ᱠᱟᱨᱚᱱ ᱛᱮ ᱱᱚᱰᱮ ᱴᱨᱟᱭᱵᱮᱞ ᱥᱚᱝᱜᱷᱚ ᱨᱮᱱ ᱦᱚᱸᱠᱚ ᱵᱤᱨᱳᱫᱷᱮᱫ ᱠᱟᱱ ᱜᱮᱭᱟ ᱡᱮ ᱚᱠᱟ ᱞᱮᱠᱟᱱᱟᱜ ᱱᱩᱠᱩ ᱫᱚ ᱮᱥᱴᱤ ᱵᱷᱤ ᱫᱚ ᱮᱢᱟᱣ ᱠᱚᱣᱟ᱾ ᱦᱩᱭ ᱫᱟᱲᱮᱭᱟᱜᱼᱟ ᱥᱮ ᱱᱩᱠᱩ ᱫᱚ ᱟᱞᱮ ᱞᱮᱵᱮᱞ ᱨᱮᱠᱚ ᱟᱹᱜᱩ ᱞᱮᱭᱟ, ᱟᱞᱮ ᱞᱮᱵᱮᱞ ᱨᱮᱠᱚ ᱟᱹᱜᱩ ᱞᱮᱠᱷᱟᱡ ᱛᱚᱵᱮ ᱟᱞᱮ ᱡᱟᱦᱟᱸ ᱫᱚ ᱢᱮᱱᱟᱜ ᱞᱮ 45 ᱞᱟᱠᱷ, ᱟᱞᱮ ᱫᱚ ᱱᱟᱦᱟᱜ ᱞᱮ ᱮᱲᱮᱜᱼᱟ, ᱟᱞᱮᱭᱟᱜ ᱡᱩᱲᱩ ᱫᱚ ᱱᱟᱦᱟᱜ ᱩᱱᱠᱩ ᱠᱚ ᱟᱹᱰᱤ ᱰᱷᱮᱨ ᱠᱚ ᱩᱱᱠᱩ ᱢᱟ, ᱩᱱᱠᱩ ᱠᱚ ᱧᱟᱢ ᱪᱟᱵᱟᱭᱟ ᱱᱟᱦᱟᱜ, ᱛᱷᱚᱲᱟ ᱛᱷᱚᱲᱟ ᱦᱩᱭᱩᱜᱼᱟ ᱱᱟᱦᱟᱜ᱾ ᱟᱫᱚ ᱡᱩᱫᱤ ᱱᱚᱰᱮ ᱩᱱᱟᱹᱜ ᱰᱷᱮᱨ ᱜᱮ ᱮᱢ ᱞᱮᱱᱠᱷᱟᱱ, ᱡᱟᱦᱟᱸ ᱫᱚ 45 ᱞᱟᱠᱷ ᱢᱮᱱᱟᱜ ᱠᱚᱣᱟ, ᱩᱱᱠᱩ ᱵᱟᱠᱷᱨᱟ ᱡᱟᱦᱟᱸ ᱛᱤᱱᱟᱹᱜ ᱮᱢᱚᱜ ᱠᱟᱱ ᱛᱟᱦᱮᱱᱟ, ᱱᱚᱰᱮ ᱡᱩᱫᱤ ᱱᱚᱰᱮ ᱟᱨᱦᱚᱸ 1 ᱠᱳᱴᱤ ᱠᱚ ᱦᱤᱡᱩᱜᱼᱟ, ᱛᱚ ᱮᱸᱰᱮᱠᱷᱟᱱ ᱚᱱᱟ ᱞᱮᱠᱟᱛᱮ ᱡᱩᱫᱤ ᱰᱷᱮᱨ ᱜᱮ ᱵᱟᱡᱮᱴ ᱡᱩᱫᱤ ᱠᱚ ᱮᱢ ᱞᱮᱠᱷᱟᱱ ᱥᱮ ᱨᱤᱡᱟᱨᱵᱷᱮᱥᱚᱱ ᱠᱚ ᱮᱢ ᱞᱮᱠᱷᱟᱱ, ᱟᱯᱚᱛᱛᱤ ᱪᱮᱫ ᱢᱮᱱᱟᱜᱼᱟ? ᱠᱷᱚᱛᱤ ᱫᱚ ᱵᱟᱹᱱᱩᱜᱼᱟ᱾ ᱩᱱᱠᱩᱣᱟᱜ ᱦᱚᱸ ᱵᱟᱝ ᱠᱷᱚᱛᱤᱜᱼᱟ, ᱱᱟᱣᱟ ᱛᱮᱠᱚ ᱧᱟᱢ, ᱱᱚᱣᱟ ᱦᱚᱸ ᱠᱷᱚᱛᱤ ᱵᱟᱹᱱᱩᱜᱼᱟ᱾ ᱢᱟᱱᱮ ᱡᱚᱛᱚ ᱦᱚᱲ ᱜᱮ ᱡᱚᱢ ᱟᱹᱥᱩᱞᱚᱜ, ᱡᱚᱛᱚ ᱦᱚᱲ ᱜᱮ ᱥᱚᱢᱟᱱ ᱚᱫᱷᱤᱠᱟᱨ᱾ ᱟᱫᱚ ᱛᱤᱦᱤᱧ ᱱᱚᱜᱼᱚ ᱱᱚᱣᱟ ᱠᱚ ᱢᱤᱫᱴᱮᱱ ᱟᱹᱰᱤ ᱢᱟᱨᱟᱝ ᱢᱤᱫᱴᱮᱱ ᱜᱚᱨᱚᱵᱽ ᱨᱮᱭᱟᱜ ᱠᱟᱛᱷᱟ ᱠᱟᱱᱟ᱾ ᱢᱮᱱᱠᱷᱟᱱ ᱫᱤᱨᱜᱷᱚ ᱫᱤᱱᱮ ᱡᱟᱦᱟᱸ ᱫᱚ ᱟᱵᱚ ᱟᱱᱫᱳᱞᱚᱱ ᱠᱟᱛᱮ ᱱᱤᱛᱚᱜ ᱡᱩᱫᱤ ᱟᱥᱟᱢ ᱥᱚᱨᱠᱟᱨᱮ ᱠᱩᱨᱩᱢᱩᱴᱩ ᱠᱮᱫᱟ, ᱡᱟᱹᱨᱩᱲ ᱜᱮ ᱢᱤᱫᱴᱮᱱ ᱢᱚᱡᱟᱜ ᱦᱩᱭᱩᱜᱼᱟ᱾ ᱢᱮᱱᱠᱷᱟᱱ ᱫᱤᱞᱞᱤ ᱨᱮ ᱡᱟᱦᱟᱸ ᱨᱮᱠᱚᱢᱮᱱᱰᱮᱥᱚᱱ ᱠᱚ ᱠᱩᱞ ᱠᱮᱫ ᱱᱤᱛᱚᱜ, ᱥᱮ ᱨᱮᱠᱚᱢᱮᱱᱰᱮᱥᱚᱱ ᱠᱚ ᱠᱩᱞᱟ, ᱚᱱᱟ ᱤᱫᱤ ᱠᱟᱛᱮ ᱡᱚᱠᱷᱚᱱ ᱫᱚ ᱫᱤᱞᱞᱤ ᱥᱚᱨᱠᱟᱨ ᱥᱮ ᱠᱮᱱᱫᱨᱚ ᱥᱚᱨᱠᱟᱨ ᱫᱚ ᱡᱟᱦᱟᱸ ᱫᱚ ᱞᱳᱠᱥᱚᱵᱷᱟ ᱵᱟᱡᱮᱴ ᱚᱫᱷᱤᱵᱮᱥᱚᱱ ᱨᱮ ᱡᱟᱦᱟᱸ ᱠᱚ ᱩᱛᱛᱷᱟᱯᱚᱱᱟ, ᱢᱮᱱᱠᱷᱟᱱ ᱚᱸᱰᱮ ᱚᱠᱟ ᱞᱮᱠᱟ ᱠᱚ ᱯᱟᱥᱟ, ᱢᱮᱱᱠᱷᱟᱱ ᱚᱸᱰᱮ ᱡᱟᱦᱟᱸ ᱫᱚ ᱮᱥᱴᱤ ᱠᱚᱢᱤᱥᱚᱱᱟᱨ ᱢᱮᱱᱟᱜ ᱠᱚᱣᱟ, ᱩᱱᱠᱩ ᱦᱚᱸᱠᱚ ᱵᱟᱲᱟᱭ ᱜᱮᱭᱟ ᱡᱮ ᱟᱹᱫᱤᱵᱟᱹᱥᱤ ᱠᱚᱫᱚ ᱡᱮ ᱵᱷᱮᱞᱤ ᱨᱮ ᱫᱚᱦᱚ ᱠᱚ ᱜᱟᱱᱚᱜᱼᱟ ᱥᱮ ᱚᱠᱟᱴᱟᱜ ᱨᱮ ᱫᱚᱦᱚ ᱠᱚ ᱜᱟᱱᱚᱜᱼᱟ᱾ ᱡᱮ ᱪᱮᱫ ᱞᱮᱠᱟ ᱢᱮᱱ ᱠᱮᱫ, ᱚᱞ ᱤᱱᱰᱤᱭᱟ ᱴᱨᱟᱭᱵᱮᱞ ᱞᱮᱵᱮᱞ ᱨᱮᱵᱚᱱ ᱧᱮᱞ ᱞᱮᱠᱷᱟᱱ ᱟᱹᱫᱤᱵᱟᱹᱥᱤ ᱮᱴᱟᱜ ᱮᱴᱟᱜ ᱨᱮᱫᱚ ᱯᱞᱮᱱ ᱴᱨᱟᱭᱤᱵᱥ, ᱦᱤᱞ ᱴᱨᱟᱭᱤᱵᱥ, ᱢᱚᱡᱽ ᱴᱨᱟᱭᱤᱵᱽ ᱨᱮᱜᱮ ᱢᱮᱱᱟᱜ ᱠᱚᱣᱟ᱾ ᱢᱮᱱᱠᱷᱟᱱ ᱟᱥᱟᱢ ᱨᱮᱱ ᱫᱚ ᱪᱤᱠᱟᱹᱛᱮ ᱚᱱᱟ ᱵᱷᱮᱞᱤ ᱨᱮᱠᱚ ᱫᱚᱦᱚ ᱠᱚᱣᱟ, ᱮᱥᱴᱤ ᱵᱷᱤ ᱨᱮᱠᱚ ᱫᱚᱦᱚ ᱠᱚᱣᱟ? ᱡᱟᱹᱨᱩᱲ ᱜᱮ ᱢᱤᱫᱴᱮᱱ ᱢᱚᱡᱟᱜ ᱦᱩᱭᱩᱜᱼᱟ ᱢᱮᱱ ᱠᱟᱛᱮ ᱟᱥ ᱫᱚ ᱵᱩᱡᱷᱟᱹᱜ ᱠᱟᱱᱟ᱾ ᱚᱱᱟ ᱠᱟᱨᱚᱱ ᱛᱮ ᱥᱟᱱᱟᱢ ᱦᱚᱲ ᱠᱚ ᱢᱮᱱᱫᱟ ᱦᱤᱡᱩᱜ ᱠᱟᱱ ᱫᱤᱱ ᱨᱮ ᱵᱷᱟᱜᱮᱭᱟᱜ ᱦᱩᱭᱩᱜᱼᱟ ᱡᱟᱦᱟᱱ᱾ ᱟᱨ ᱡᱟᱦᱟᱸ ᱫᱚ ᱱᱤᱛᱚᱜ ᱦᱚᱸ ᱟᱥᱟᱢ ᱥᱚᱨᱠᱟᱨ ᱥᱮ ᱰᱚᱠᱴᱚᱨ ᱦᱤᱢᱚᱱᱛᱚ ᱵᱤᱥᱣᱟ ᱥᱚᱨᱢᱟ ᱥᱤᱨᱟᱹ ᱢᱚᱱᱛᱨᱤ ᱢᱮᱱᱮᱫ ᱠᱟᱱ ᱜᱮᱭᱟ, ᱡᱟᱦᱟᱸᱴᱟᱜ ᱜᱮ ᱩᱱᱠᱩ ᱯᱮᱭᱟ ᱢᱚᱱᱛᱨᱤ ᱜᱚᱴ ᱞᱮᱠᱟᱛᱮ ᱡᱟᱦᱟᱸ ᱠᱚ ᱯᱨᱚᱛᱤᱵᱮᱫᱚᱱ ᱠᱚ ᱵᱮᱱᱟᱣ ᱟᱠᱟᱫ, ᱢᱚᱡᱽ ᱠᱚ ᱵᱮᱱᱟᱣ ᱟᱠᱟᱫᱼᱟ ᱟᱨ ᱡᱚᱛᱚ ᱦᱚᱲ ᱣᱟᱜ ᱜᱮ ᱢᱚᱡᱽ ᱦᱩᱭᱩᱜᱼᱟ, ᱢᱮᱱᱠᱷᱟᱱ ᱚᱠᱚᱭᱟᱜ ᱦᱚᱸ ᱚᱱᱱᱟᱭ ᱵᱟᱝ ᱦᱩᱭᱩᱜᱼᱟ, ᱞᱚᱥ ᱵᱟᱝ ᱦᱩᱭᱩᱜᱼᱟ, ᱚᱥᱩᱵᱤᱫᱷᱟ ᱵᱟᱝ ᱦᱩᱭᱩᱜᱼᱟ, ᱠᱷᱚᱭ ᱠᱷᱚᱛᱤ ᱚᱠᱚᱭᱟᱜ ᱦᱚᱸ ᱵᱟᱝ ᱦᱩᱭᱩᱜᱼᱟ᱾ ᱛᱚ ᱱᱚᱣᱟ ᱠᱟᱛᱷᱟᱭ ᱢᱮᱱᱮᱫ ᱠᱟᱱ ᱠᱷᱟᱡ, ᱟᱨ ᱡᱩᱫᱤ ᱛᱟᱭᱚᱢ ᱛᱮ ᱱᱚᱝᱠᱟᱱᱟᱜ ᱵᱚᱱ ᱧᱮᱞ ᱧᱟᱢᱟ, ᱮᱸᱰᱮᱠᱷᱟᱱ ᱫᱚ ᱡᱟᱹᱨᱩᱲ ᱜᱮ ᱱᱟᱦᱟᱜ ᱱᱚᱣᱟ ᱨᱮᱭᱟᱜ ᱠᱟᱛᱷᱟ ᱨᱟᱠᱟᱵᱚᱜ ᱜᱮᱭᱟ᱾ ᱟᱫᱚ ᱱᱤᱛᱚᱜᱟᱜ ᱚᱠᱛᱚ ᱨᱮ ᱥᱚᱢᱚᱭ ᱦᱮᱡ ᱞᱮᱱ ᱜᱮ, ᱥᱚᱢᱚᱭ ᱥᱮᱴᱮᱨ ᱞᱮᱱ ᱜᱮ, ᱥᱚᱢᱚᱭ ᱥᱮᱴᱮᱨ ᱞᱮᱱᱠᱷᱟᱱ ᱜᱮᱵᱚᱱ ᱧᱮᱞᱟ ᱱᱟᱦᱟᱜ ᱡᱮ ᱛᱤᱱᱟᱹᱜ ᱫᱚ ᱟᱵᱚᱣᱟᱜ ᱢᱚᱱ ᱨᱮ ᱜᱟᱰᱟᱜ ᱞᱮᱠᱟ ᱨᱟᱹᱥᱠᱟᱹ ᱦᱩᱭᱩᱜ ᱠᱟᱱᱟ ᱥᱮ ᱚᱱᱟ ᱪᱮᱛᱟᱱ ᱨᱮ ᱟᱨᱦᱚᱸ ᱟᱱᱫᱳᱞᱚᱱ ᱵᱟᱲᱦᱟᱣ ᱨᱮᱭᱟᱜ ᱠᱟᱛᱷᱟ ᱱᱟᱦᱟᱜ ᱧᱮᱞᱚᱜᱚᱜᱼᱟ᱾ ᱚᱱᱟ ᱫᱚ ᱱᱟᱦᱟᱜ ᱚᱱᱟ ᱚᱠᱛᱮ ᱨᱮᱵᱚᱱ ᱵᱩᱡᱷᱟᱹᱣᱟ᱾ ᱢᱮᱱᱠᱷᱟᱱ ᱱᱤᱛᱚᱜ ᱥᱚᱢᱚᱭ ᱟᱹᱣᱨᱤᱭᱟᱜᱼᱟ, ᱥᱚᱢᱚᱭ ᱛᱟᱺᱜᱤ ᱦᱩᱭᱩᱜᱼᱟ, ᱱᱚᱣᱟ ᱠᱚ ᱚᱠᱛᱮ ᱥᱟᱦᱟᱣ ᱫᱟᱲᱮ ᱫᱚᱦᱚᱭ ᱦᱩᱭᱩᱜᱼᱟ᱾ ᱟᱨ ᱱᱚᱣᱟ ᱤᱫᱤ ᱠᱟᱛᱮ ᱢᱤᱫᱴᱮᱱ ᱠᱟᱛᱷᱟ ᱟᱥᱟᱢ ᱠᱚ ᱫᱚᱨᱥᱚᱠ ᱠᱚ ᱱᱮᱦᱚᱨ ᱯᱮ ᱠᱟᱱᱟ, ᱵᱷᱤᱰᱤᱭᱳ ᱟᱹᱣᱲᱤ ᱥᱟᱹᱣᱲᱤ ᱟᱞᱚᱯᱮ ᱵᱮᱱᱟᱣᱟ, ᱟᱹᱣᱲᱤ ᱥᱟᱹᱣᱲᱤ ᱨᱚᱲ ᱠᱟᱛᱮ ᱟᱞᱚᱯᱮ ᱩᱰᱩᱠ ᱛᱟᱵᱚᱱᱟ, ᱟᱞᱚᱯᱮ ᱟᱯᱞᱳᱰ ᱛᱟᱵᱚᱱᱟ᱾ ᱟᱨ ᱵᱟᱠᱷᱟᱱ ᱱᱤᱛᱚᱜᱟᱜ ᱚᱠᱛᱚ ᱨᱮ ᱥᱚᱢᱚᱭ ᱠᱚᱫᱚ ᱟᱹᱰᱤ ᱢᱩᱥᱠᱤᱞ ᱜᱮᱭᱟ᱾ ᱚᱱᱟᱛᱮ ᱯᱩᱞᱤᱥ ᱯᱨᱚᱥᱟᱥᱚᱱ ᱦᱚᱸ ᱱᱚᱣᱟ ᱨᱮ ᱱᱚᱡᱚᱨ ᱠᱚ ᱫᱚᱦᱚ ᱠᱟᱜᱼᱟ ᱟᱨ ᱱᱚᱡᱚᱨ ᱫᱚᱦᱚᱭ ᱨᱮᱭᱟᱜ ᱡᱟᱹᱨᱩᱲ ᱜᱮ ᱢᱮᱱᱟᱜᱼᱟ᱾ ᱠᱟᱨᱚᱱ ᱟᱹᱰᱤ ᱨᱚᱠᱚᱢ ᱯᱷᱟᱞᱛᱩ ᱦᱚᱲ ᱢᱮᱱᱟᱜ ᱠᱚᱣᱟ, ᱟᱹᱰᱤ ᱨᱚᱠᱚᱢ ᱱᱚᱝᱠᱟᱱ ᱢᱟᱱᱮ ᱠᱟᱹᱭᱡᱟᱹ ᱞᱟᱜᱟᱣ ᱦᱚᱪᱚ ᱦᱚᱲ ᱢᱮᱱᱟᱜ ᱠᱚᱣᱟ᱾ ᱚᱱᱟ ᱠᱟᱨᱚᱱ ᱛᱮ ᱥᱟᱵᱚᱫᱷᱟᱱ, ᱵᱷᱤᱰᱤᱭᱳ ᱯᱮ ᱵᱮᱱᱟᱣᱟ, ᱟᱯᱞᱳᱰ ᱯᱮ, ᱢᱚᱡᱽ ᱢᱚᱡᱽ ᱠᱟᱛᱷᱟ ᱨᱚᱲ ᱠᱟᱛᱮ ᱢᱚᱡᱽ ᱢᱚᱡᱽ ᱵᱷᱤᱰᱤᱭᱳ ᱵᱮᱱᱟᱣ ᱠᱟᱛᱮ ᱟᱯᱞᱳᱰ ᱯᱮ, ᱡᱟᱦᱟᱱ ᱟᱯᱚᱛᱛᱤ ᱵᱟᱹᱱᱩᱜᱼᱟ᱾ ᱢᱮᱱᱠᱷᱟᱱ ᱵᱟᱹᱲᱤᱡ ᱵᱷᱤᱰᱤᱭᱳ ᱥᱮ ᱵᱟᱹᱲᱤᱡ ᱵᱷᱟᱥᱟ ᱛᱮᱯᱮ ᱨᱚᱲ ᱠᱟᱛᱮ ᱯᱮ ᱤᱭᱟᱹ ᱞᱮᱠᱷᱟᱱ ᱡᱟᱹᱨᱩᱲ ᱚᱱᱟ ᱪᱮᱛᱟᱱ ᱨᱮᱫᱚ ᱯᱩᱞᱤᱥᱟᱜ ᱠᱟᱨᱵᱟᱭ ᱦᱩᱭᱩᱜᱼᱟ ᱟᱨ ᱚᱱᱠᱟ ᱦᱚᱲ ᱫᱚ ᱮᱨᱮᱥᱴ ᱦᱚᱸᱠᱚ ᱮᱨᱮᱥᱴ ᱠᱚᱣᱟ᱾